ᱱᱚᱣᱟ ᱫᱷᱟᱹᱨᱛᱤ ᱨᱮ ᱡᱟᱦᱟᱸ ᱛᱤᱱᱟᱹᱜ ᱦᱚᱲ ᱡᱮ ᱢᱮᱱᱟᱜ ᱵᱚᱱᱟ, ᱥᱟᱱᱟᱢ ᱦᱚᱲ ᱡᱮ ᱵᱟᱨ ᱢᱩᱴ ᱡᱚᱢ ᱞᱟᱹᱜᱤᱫ ᱛᱮ ᱥᱮᱛᱟᱜ ᱟᱹᱭᱩᱵ ᱵᱚᱱ ᱧᱤᱨ ᱵᱟᱲᱟᱭ ᱠᱟᱱᱟ᱾ ᱟᱨᱮ ᱵᱚᱭᱦᱟ, ᱫᱟᱠᱟ ᱡᱚᱢ ᱥᱮ ᱡᱟᱦᱟᱱᱟᱜ ᱞᱟᱡ ᱵᱤᱜ ᱡᱚᱢ ᱨᱮᱭᱟᱜ ᱠᱟᱛᱷᱟ ᱫᱚ ᱵᱟᱹᱧ ᱢᱮᱱᱫᱟ ᱤᱧ ᱫᱚ᱾ ᱤᱧᱤᱧ ᱜᱟᱞᱢᱟᱨᱟᱜ ᱠᱟᱱᱟ ᱵᱟᱡᱟᱨ ᱨᱮ ᱡᱟᱦᱟᱸ ᱠᱚ ᱟᱹᱠᱷᱨᱤᱧᱮᱫ ᱠᱟᱱ ᱪᱚᱯ, ᱥᱤᱸᱜᱟᱲᱟ, ᱵᱨᱮᱰ, ᱯᱷᱩᱪᱠᱟ ᱟᱨ ᱮᱴᱥᱮᱴᱨᱟ ᱮᱴᱥᱮᱴᱨᱟ᱾ ᱛᱚᱵᱮ ᱜᱟᱛᱮ ᱠᱚ, ᱛᱤᱦᱤᱧᱟᱜ ᱱᱚᱣᱟ ᱵᱷᱤᱰᱤᱭᱳ ᱨᱮ ᱱᱚᱝᱠᱟᱱ ᱵᱷᱤᱰᱤᱭᱳ ᱯᱷᱩᱴᱮᱡᱽ ᱞᱮ ᱩᱫᱩᱜ ᱟᱯᱮᱭᱟ, ᱡᱟᱦᱟᱸ ᱧᱮᱞ ᱠᱟᱛᱮ ᱵᱟᱡᱟᱨ ᱨᱮ ᱪᱚᱯ, ᱥᱤᱸᱜᱟᱲᱟ ᱥᱮ ᱯᱷᱩᱪᱠᱟ ᱠᱚ ᱪᱮᱫ ᱞᱮᱠᱟ ᱠᱚ ᱵᱮᱱᱟᱣ ᱫᱟ ᱟᱨ ᱱᱚᱣᱟ ᱠᱚ ᱡᱚᱢ ᱠᱟᱛᱮ ᱟᱹᱰᱤ ᱟᱭᱢᱟ ᱦᱚᱲ ᱨᱩᱣᱟᱹ ᱦᱟᱹᱥᱩ ᱧᱟᱢᱮᱫ ᱵᱚᱱᱟ᱾ ᱱᱚᱝᱠᱟᱱᱟᱜ ᱵᱷᱟᱭᱨᱟᱞ ᱵᱷᱤᱰᱤᱭᱳ ᱯᱷᱩᱴᱮᱡᱽ ᱥᱮᱸᱫᱽᱨᱟ ᱨᱮ ᱤᱧ ᱟᱹᱰᱤ ᱟᱸᱴᱤᱧ ᱠᱚᱥᱴᱚ ᱟᱠᱟᱱᱟ᱾ ᱚᱱᱟ ᱠᱟᱨᱚᱱ ᱛᱮ ᱟᱯᱮ ᱥᱟᱱᱟᱢ ᱠᱚ ᱱᱤᱛ ᱨᱮᱜᱮᱧ ᱢᱮᱛᱟᱣᱟᱯᱮ ᱠᱟᱱᱟ, ᱡᱟᱦᱟᱸᱭ ᱠᱚ ᱱᱚᱣᱟ ᱣᱮᱠ ᱟᱯ ᱟᱹᱫᱤᱵᱟᱹᱥᱤ ᱭᱩᱴᱤᱭᱩᱵ ᱪᱮᱱᱮᱞ ᱡᱩᱫᱤ ᱵᱟᱯᱮ ᱥᱟᱵᱥᱠᱨᱟᱭᱤᱵ ᱟᱠᱟᱫ ᱠᱷᱟᱡ, ᱛᱚᱵᱮ ᱥᱟᱵᱥᱠᱨᱟᱭᱤᱵ ᱛᱟᱵᱚᱱ ᱯᱮ᱾ ᱟᱨ ᱱᱚᱣᱟ ᱵᱷᱤᱰᱤᱭᱳ ᱛᱟᱞᱟ ᱨᱮ ᱢᱤᱫᱴᱮᱱ ᱱᱚᱝᱠᱟᱱ ᱵᱷᱤᱰᱤᱭᱳ ᱯᱷᱩᱴᱮᱡᱽ ᱞᱮ ᱩᱫᱩᱜ ᱟᱯᱮᱭᱟ, ᱡᱟᱦᱟᱸ ᱧᱮᱞ ᱠᱟᱛᱮ ᱨᱚᱦᱚᱲ ᱚᱛ ᱨᱮᱯᱮ ᱞᱮᱸᱡᱮᱫᱚᱜᱼᱟ᱾ ᱛᱚᱵᱮ ᱫᱮᱞᱟ ᱵᱚᱱ ᱞᱟᱦᱟ ᱥᱮᱫ ᱵᱷᱤᱰᱤᱭᱳ ᱵᱚᱱ ᱧᱮᱞ ᱠᱟᱜ ᱞᱮᱜᱮ᱾ ᱜᱟᱛᱮ ᱠᱚ, ᱟᱵᱚ ᱥᱟᱱᱟᱢ ᱦᱚᱲ ᱡᱮ ᱵᱟᱡᱟᱨ ᱠᱷᱚᱱᱟᱜ ᱩᱛᱩᱣᱟᱜ ᱡᱤᱱᱤᱥ ᱠᱚᱵᱚᱱ ᱠᱤᱨᱤᱧ ᱟᱹᱜᱩ ᱵᱟᱲᱟᱭᱟ, ᱛᱚᱵᱮ ᱟᱯᱮ ᱱᱤᱛᱚᱜ ᱧᱟᱯᱟᱢᱚᱜ ᱛᱟᱵᱚᱱ ᱯᱮ ᱱᱩᱭ ᱥᱚᱵᱽᱡᱤ ᱵᱟᱞᱟ ᱥᱟᱶᱛᱮ᱾ ᱰᱨᱮᱱ ᱨᱮᱭᱟᱜ ᱫᱟᱜ ᱨᱮ ᱪᱮᱫ ᱞᱮᱠᱟ ᱱᱩᱭ ᱦᱚᱲ ᱠᱩᱲᱪᱟᱹ ᱰᱷᱮᱬᱚᱥ ᱠᱚᱭᱮ ᱟᱹᱨᱩᱵ ᱥᱟᱯᱷᱟᱭᱮᱫᱟ᱾ ᱟᱨ ᱱᱚᱜᱼᱚ ᱱᱚᱣᱟ ᱠᱚ ᱡᱮ ᱟᱵᱚ ᱵᱟᱡᱟᱨ ᱠᱷᱚᱱᱟᱜ ᱵᱚᱱ ᱠᱤᱨᱤᱧ ᱟᱹᱜᱩᱭᱮᱫᱟ, ᱟᱨ ᱱᱚᱣᱟ ᱠᱚ ᱡᱚᱢ ᱠᱟᱛᱮ ᱡᱮ ᱨᱩᱣᱟᱹ ᱦᱟᱹᱥᱩ ᱠᱚ ᱧᱟᱢᱮᱫ ᱵᱚᱱᱟ᱾ ᱟᱞᱮᱭᱟᱜ ᱵᱷᱤᱰᱤᱭᱳ ᱡᱩᱫᱤ ᱟᱯᱮ ᱪᱟ ᱧᱩ ᱛᱩᱞᱩᱡ ᱯᱮ ᱧᱮᱞᱮᱫ ᱠᱟᱱ ᱠᱷᱟᱡ ᱟᱨ ᱪᱟ ᱥᱟᱶᱛᱮ ᱴᱚᱥ ᱠᱚ ᱡᱩᱫᱤ ᱯᱮ ᱡᱚᱢᱮᱫ ᱠᱟᱱ ᱠᱷᱟᱡ, ᱛᱟᱦᱚᱞᱮ ᱱᱤᱛᱚᱜ ᱡᱟᱦᱟᱸ ᱵᱷᱟᱭᱨᱟᱞ ᱵᱷᱤᱰᱤᱭᱳ ᱯᱷᱩᱴᱮᱡᱽ ᱞᱮ ᱩᱫᱩᱜ ᱟᱯᱮᱭᱟ, ᱫᱟᱭᱟ ᱠᱟᱛᱮ ᱚᱱᱟ ᱧᱮᱞ ᱛᱟᱵᱚᱱ ᱯᱮ᱾ ᱱᱚᱣᱟ ᱵᱷᱤᱰᱤᱭᱳ ᱫᱚ ᱴᱚᱥ ᱯᱮᱠᱮᱡᱤᱝ ᱥᱚᱢᱚᱭ ᱨᱮᱭᱟᱜ ᱠᱟᱱᱟ, ᱟᱨ ᱟᱯᱮ ᱵᱷᱤᱰᱤᱭᱳ ᱨᱮᱯᱮ ᱧᱮᱞ ᱫᱟᱲᱮᱭᱟᱜ ᱠᱟᱱᱟ ᱱᱩᱭ ᱦᱚᱲ ᱴᱚᱥ ᱪᱚᱴ ᱨᱮ ᱪᱮᱫ ᱞᱮᱠᱟ ᱠᱟᱴᱟᱭ ᱫᱚᱦᱚ ᱟᱠᱟᱫᱼᱟ᱾ ᱟᱨ ᱫᱚᱦᱚ ᱥᱩᱢᱩᱝ ᱫᱚ ᱵᱟᱝ, ᱱᱚᱣᱟ ᱴᱚᱥ ᱮ ᱪᱟᱴᱚᱜ ᱫᱟ, ᱟᱵᱟᱨ ᱯᱮᱠᱮᱴ ᱨᱮ ᱵᱷᱚᱨᱟᱣ ᱫᱟ᱾ ᱱᱩᱭ ᱦᱚᱲ ᱪᱮᱫᱟᱜ ᱚᱱᱠᱟᱭ ᱠᱟᱹᱢᱤᱭᱮᱫᱟ, ᱚᱱᱟ ᱫᱚ ᱟᱡ ᱡᱮ ᱵᱟᱰᱟᱭᱟ᱾ ᱟᱨ ᱱᱚᱝᱠᱟᱱᱟᱜ ᱵᱷᱤᱰᱤᱭᱳ ᱟᱹᱰᱤ ᱩᱥᱟᱹᱨᱟ ᱵᱷᱟᱭᱨᱟᱞᱚᱜ ᱠᱟᱱᱟ, ᱢᱮᱱᱠᱷᱟᱱ ᱱᱚᱝᱠᱟᱱᱟᱜ ᱵᱷᱤᱰᱤᱭᱳ ᱫᱚ ᱥᱚᱨᱠᱟᱨ ᱴᱷᱮᱱ ᱫᱚ ᱵᱟᱝ ᱥᱮᱱ ᱥᱮᱴᱮᱨᱚᱜ ᱠᱟᱱᱟ᱾ ᱚᱱᱟᱛᱮ ᱟᱵᱚ ᱡᱟᱦᱟᱸ ᱛᱤᱱᱟᱹᱜ ᱦᱚᱲ ᱡᱮ ᱱᱚᱝᱠᱟᱱᱟᱜ ᱵᱷᱤᱰᱤᱭᱳ ᱵᱚᱱ ᱧᱮᱞ ᱫᱟ, ᱥᱟᱱᱟᱢ ᱦᱚᱲ ᱵᱚᱱ ᱥᱮᱭᱟᱨᱟ᱾ ᱜᱟᱛᱮ ᱠᱚ, ᱡᱟᱦᱟᱸ ᱛᱤᱱᱟᱹᱜ ᱦᱚᱲ ᱡᱮ ᱱᱚᱣᱟ ᱵᱷᱤᱰᱤᱭᱳ ᱯᱮ ᱧᱮᱞ ᱫᱟ, ᱟᱯᱮ ᱥᱟᱱᱟᱢ ᱦᱚᱲ ᱡᱮ ᱠᱚᱢ ᱵᱮᱥᱤ ᱯᱷᱩᱪᱠᱟ ᱯᱮ ᱡᱚᱢ ᱵᱟᱲᱟ ᱟᱠᱟᱫ ᱜᱮᱭᱟ᱾ ᱢᱮᱱᱠᱷᱟᱱ ᱟᱥᱟᱢ ᱨᱮᱭᱟᱜ ᱜᱩᱣᱟᱦᱟᱴᱤ ᱠᱷᱚᱱᱟᱜ ᱱᱚᱝᱠᱟᱱ ᱢᱤᱫᱴᱮᱱ ᱵᱷᱤᱰᱤᱭᱳ ᱵᱷᱟᱭᱨᱟᱞ ᱞᱮᱱᱟ, ᱡᱟᱦᱟᱸ ᱧᱮᱞ ᱠᱟᱛᱮ ᱯᱷᱩᱪᱠᱟ ᱡᱚᱢ ᱞᱟᱦᱟᱨᱮ ᱵᱟᱨ ᱫᱷᱚᱢ ᱯᱮ ᱜᱩᱱᱟᱹᱱᱚᱜᱼᱟ᱾ ᱱᱚᱣᱟ ᱵᱷᱤᱰᱤᱭᱳ ᱨᱮ ᱟᱯᱮ ᱯᱮ ᱧᱮᱞ ᱫᱟᱲᱮᱣᱟᱭ ᱠᱟᱱᱟ ᱱᱩᱭ ᱦᱚᱲ ᱪᱮᱫ ᱞᱮᱠᱟ ᱯᱷᱩᱪᱠᱟ ᱨᱮᱭᱟᱜ ᱨᱚᱥ ᱨᱮ ᱟᱭᱟᱜ ᱟᱹᱰᱩᱭᱮ ᱢᱮᱥᱟᱞ ᱫᱟ᱾ ᱦᱟᱭ ᱨᱮ, ᱵᱷᱟᱵᱟ ᱡᱟᱭ᱾ ᱟᱨ ᱱᱚᱝᱠᱟ ᱠᱟᱛᱮ ᱡᱚᱢ ᱦᱚᱪᱚᱭᱮᱫ ᱠᱚᱣᱟ ᱦᱚᱲ ᱯᱷᱩᱪᱠᱟ᱾ ᱟᱹᱰᱤ ᱟᱸᱴᱤᱧ ᱥᱟᱨᱦᱟᱣᱮᱭᱟ ᱩᱱᱤ ᱦᱚᱲ, ᱡᱟᱦᱟᱸᱭ ᱫᱚ ᱱᱚᱣᱟ ᱵᱷᱤᱰᱤᱭᱳᱭᱮ ᱵᱮᱱᱟᱣ ᱞᱮᱫᱟ᱾ ᱡᱩᱫᱤ ᱱᱚᱣᱟ ᱵᱷᱤᱰᱤᱭᱳ ᱵᱟᱝ ᱛᱟᱦᱮᱱ ᱠᱷᱟᱡ ᱟᱨ ᱟᱯᱮ ᱡᱩᱫᱤ ᱤᱧᱤᱧ ᱞᱟᱹᱭ ᱟᱯᱮ ᱠᱷᱟᱡ, ᱛᱚᱵᱮ ᱯᱟᱥᱮᱡ ᱫᱚ ᱵᱟᱯᱮ ᱯᱟᱹᱛᱭᱟᱹᱣ ᱠᱚᱜᱼᱟ᱾ ᱡᱟᱦᱟᱸ ᱛᱮ ᱪᱟᱞᱟᱜ ᱥᱚᱢᱚᱭ ᱥᱮ ᱡᱟᱦᱟᱸ ᱠᱷᱚᱱ ᱨᱩᱣᱟᱹᱲᱚᱜ ᱥᱚᱢᱚᱭ ᱟᱠᱥᱟᱨ ᱟᱯᱮ ᱯᱮ ᱧᱮᱞ ᱵᱟᱲᱟ ᱟᱠᱟᱜᱼᱟ, ᱰᱟᱦᱟᱨ ᱟᱲᱮ ᱨᱮ ᱡᱚᱢᱟᱜ ᱠᱚᱠᱚ ᱫᱚᱠᱟᱱ ᱵᱟᱲᱟ ᱠᱟᱜᱼᱟ᱾ ᱢᱮᱱᱠᱷᱟᱱ ᱟᱯᱮ ᱪᱮᱫ ᱩᱱᱠᱩ ᱯᱮ ᱧᱮᱞ ᱟᱠᱟᱫ ᱠᱚᱣᱟ? ᱟᱵᱚ ᱡᱚᱢᱟᱜ ᱠᱚ ᱮᱢᱟᱵᱚᱱ ᱠᱟᱱ ᱚᱱᱟ ᱛᱷᱟᱹᱨᱤ ᱵᱟᱹᱴᱤ ᱪᱮᱫ ᱞᱮᱠᱟ ᱠᱚ ᱜᱟᱥᱟᱣ ᱥᱟᱯᱷᱟᱭᱮᱫᱟ? ᱱᱚᱣᱟ ᱵᱷᱤᱰᱤᱭᱳ ᱨᱮ ᱟᱯᱮ ᱯᱮ ᱧᱮᱞ ᱫᱟᱲᱮᱣᱟᱜ ᱠᱟᱱᱟ, ᱱᱩᱭ ᱦᱚᱲ ᱟᱹᱭᱴᱷᱟᱹ ᱯᱞᱮᱴ ᱮ ᱜᱟᱥᱟᱣ ᱥᱟᱯᱷᱟᱭᱮᱫᱟ᱾ ᱟᱪᱪᱷᱟ, ᱟᱯᱮ ᱡᱮ ᱢᱟᱥᱮ ᱠᱚᱢᱮᱱᱴ ᱨᱮ ᱞᱟᱹᱭ ᱛᱟᱵᱚᱱ ᱯᱮ, ᱱᱚᱣᱟ ᱯᱞᱮᱴ ᱪᱮᱫ ᱥᱟᱯᱷᱟᱜ ᱠᱟᱱᱟ ᱥᱮ ᱟᱨᱦᱚᱸ ᱢᱟᱹᱭᱞᱟᱹᱜ ᱠᱟᱱᱟ? ᱜᱟᱛᱮ ᱠᱚ, ᱞᱟᱹᱴᱩ ᱞᱟᱹᱴᱩ ᱨᱮᱥᱴᱩᱨᱮᱱᱴ ᱨᱮ ᱦᱚᱞᱚᱝ ᱥᱤᱯᱤ ᱞᱟᱹᱜᱤᱫ ᱛᱮ ᱢᱮᱥᱤᱱ ᱠᱚ ᱵᱮᱵᱚᱦᱟᱨᱟ᱾ ᱟᱨ ᱱᱚᱣᱟ ᱵᱷᱤᱰᱤᱭᱳ ᱨᱮ ᱟᱯᱮ ᱯᱮ ᱧᱮᱞ ᱫᱟᱲᱮᱣᱟᱜ ᱠᱟᱱᱟ, ᱱᱩᱭ ᱦᱚᱲ ᱫᱚ ᱱᱚᱣᱟ ᱡᱚᱢᱟᱜ ᱡᱤᱱᱤᱥ ᱮ ᱢᱮᱛᱟᱣᱟᱜ ᱠᱟᱱᱟ ᱥᱮ ᱮᱴᱟᱜ ᱡᱟᱦᱟᱱᱟᱜ? ᱱᱩᱭ ᱦᱚᱲ ᱱᱚᱣᱟ ᱦᱚᱞᱚᱝ ᱪᱮᱫ ᱞᱮᱠᱟᱭ ᱥᱤᱯᱤᱭᱮᱫᱟ, ᱟᱯᱮ ᱟᱹᱰᱤ ᱢᱚᱸᱡᱽ ᱛᱮᱯᱮ ᱧᱮᱞ ᱫᱟᱲᱮᱣᱟᱜ ᱠᱟᱱᱟ᱾ ᱱᱚᱣᱟ ᱦᱚᱞᱚᱝ ᱫᱚ ᱯᱟᱥᱮᱡ ᱱᱩᱭ ᱦᱚᱲ ᱴᱷᱮᱡ ᱫᱚ ᱡᱚᱢᱟᱜ ᱡᱤᱱᱤᱥ ᱡᱮ ᱵᱟᱝ ᱠᱟᱱᱟ᱾ ᱜᱟᱛᱮ ᱠᱚ, ᱵᱟᱯᱞᱟ ᱚᱲᱟᱜ ᱥᱮᱱ ᱠᱟᱛᱮ ᱡᱟ ᱡᱮ ᱰᱮᱱᱥ ᱤᱱᱡᱚᱭ ᱵᱟᱲᱟ ᱠᱟᱛᱮ ᱢᱩᱪᱟᱹᱫ ᱨᱮ ᱢᱤᱫᱴᱮᱱ ᱡᱮ ᱠᱟᱹᱢᱤ ᱛᱟᱵᱚᱱ, ᱵᱷᱚᱡᱽ ᱫᱟᱠᱟ ᱡᱚᱢ᱾ ᱢᱮᱱᱠᱷᱟᱱ ᱣᱮᱴ ᱜᱟᱭᱥ, ᱛᱚᱵᱮ ᱢᱤᱫ ᱫᱷᱚᱢ ᱚᱱᱛᱮ ᱦᱚᱸ ᱱᱚᱡᱚᱨᱟᱜ ᱛᱟᱵᱚᱱ ᱯᱮ, ᱱᱚᱣᱟ ᱠᱚ ᱡᱚᱢᱟᱜ ᱡᱤᱱᱤᱥ ᱪᱮᱫ ᱞᱮᱠᱟ ᱠᱚ ᱵᱮᱱᱟᱣ ᱮᱫᱟ᱾ ᱱᱚᱣᱟ ᱵᱷᱤᱰᱤᱭᱳ ᱨᱮ ᱟᱯᱮ ᱯᱮ ᱧᱮᱞ ᱫᱟᱲᱮᱣᱟᱜ ᱠᱟᱱᱟ, ᱱᱩᱭ ᱦᱚᱲ ᱯᱤᱴᱷᱟᱹᱭᱮ ᱵᱮᱱᱟᱣ ᱮᱫᱟ ᱵᱟᱯᱞᱟ ᱚᱲᱟᱜ ᱨᱮᱠᱚ ᱦᱮᱡ ᱟᱠᱟᱱ ᱩᱱᱠᱩ ᱠᱚ ᱦᱚᱲ ᱞᱟᱹᱜᱤᱫ᱾ ᱢᱮᱱᱠᱷᱟᱱ ᱢᱚᱸᱡᱽ ᱛᱮ ᱧᱮᱞ ᱛᱟᱵᱚᱱ ᱯᱮ ᱱᱚᱣᱟ ᱵᱷᱤᱰᱤᱭᱳ᱾ ᱱᱩᱭ ᱦᱚᱲ ᱯᱤᱴᱷᱟᱹ ᱵᱮᱱᱟᱣ ᱪᱚᱞᱟᱠᱟᱞᱤᱱ ᱱᱚᱣᱟ ᱯᱤᱴᱷᱟᱹ ᱨᱮ ᱪᱮᱫ ᱞᱮᱠᱟᱭ ᱛᱷᱩᱣᱟᱜ ᱠᱟᱱᱟ ᱟᱨ ᱱᱚᱣᱟ ᱯᱤᱴᱷᱟᱹ ᱡᱮ ᱦᱚᱲᱮ ᱡᱚᱢ ᱦᱚᱪᱚᱭᱮᱫ ᱠᱚᱣᱟ᱾ ᱟᱹᱰᱤ ᱟᱸᱴᱤᱧ ᱥᱟᱨᱦᱟᱣᱮᱭᱟ ᱩᱱᱤ ᱦᱚᱲ ᱡᱟᱦᱟᱸᱭ ᱫᱚ ᱱᱚᱣᱟ ᱵᱷᱤᱰᱤᱭᱳᱭ ᱨᱮᱠᱚᱨᱰ ᱞᱮᱫᱟ ᱟᱨ ᱱᱚᱣᱟ ᱵᱷᱤᱰᱤᱭᱳ ᱠᱟᱨᱚᱱᱟᱜ ᱛᱮ ᱡᱮ ᱱᱩᱭ ᱦᱚᱲᱮ ᱥᱟᱵ ᱧᱟᱢ ᱮᱱᱟ ᱟᱨ ᱱᱤᱛ ᱡᱮᱞ ᱨᱮ ᱦᱚᱞᱚᱝ ᱮ ᱨᱤᱫ ᱮᱫᱟ᱾ ᱟᱠᱥᱟᱨ ᱟᱵᱚ ᱥᱟᱱᱟᱢ ᱦᱚᱲ ᱡᱮ ᱵᱟᱡᱟᱨ ᱠᱷᱚᱱᱟᱜ ᱩᱛᱩ ᱛᱮᱭᱟᱜ ᱠᱚᱵᱚᱱ ᱠᱤᱨᱤᱧ ᱟᱹᱜᱩ ᱵᱟᱲᱟᱭᱟ ᱟᱨ ᱵᱟᱡᱟᱨ ᱨᱮ ᱚᱠᱟᱴᱟᱜ ᱥᱚᱵᱽᱡᱤ ᱡᱚᱛᱚ ᱠᱷᱚᱱᱟᱜ ᱢᱚᱡᱽ ᱧᱮᱞᱚᱜᱼᱟ, ᱚᱱᱟ ᱡᱮᱵᱚᱱ ᱠᱤᱨᱤᱧᱟ, ᱦᱮᱸ ᱥᱮ ᱵᱟᱝ? ᱛᱚᱵᱮ ᱱᱚᱣᱟ ᱵᱷᱤᱰᱤᱭᱳ ᱨᱮ ᱟᱯᱮ ᱯᱮ ᱧᱮᱞ ᱫᱟᱲᱮᱣᱟᱜ ᱠᱟᱱᱟ, ᱱᱚᱣᱟ ᱜᱚᱥᱚ ᱵᱮᱸᱜᱟᱲ ᱥᱯᱨᱮ ᱛᱮ ᱪᱮᱫ ᱞᱮᱠᱟ ᱪᱟᱠᱟᱪᱟᱠ ᱧᱮᱞᱚᱜᱚᱜ ᱠᱟᱱᱟ᱾ ᱟᱨ ᱟᱢ ᱡᱚᱠᱷᱚᱱ ᱵᱟᱡᱟᱨ ᱨᱮ ᱱᱚᱣᱟ ᱠᱚ ᱠᱤᱨᱤᱧᱮᱢ ᱪᱟᱞᱟᱜᱼᱟ, ᱟᱢ ᱫᱚ ᱢᱚᱱ ᱢᱚᱱ ᱛᱮᱢ ᱜᱩᱱᱟᱹᱱᱚᱜᱼᱟ, ᱱᱚᱣᱟ ᱫᱚ ᱯᱟᱥᱮᱡ ᱱᱤᱛ ᱡᱮ ᱫᱟᱨᱮ ᱠᱷᱚᱱᱟᱜ ᱠᱚ ᱛᱤᱭᱟᱹᱜ ᱟᱹᱜᱩ ᱟᱠᱟᱜᱼᱟ᱾ ᱟᱨ ᱚᱠᱟ ᱠᱚ ᱥᱚᱵᱽᱡᱤ ᱵᱟᱝ ᱦᱟᱨᱟᱜ ᱠᱟᱱᱟ, ᱠᱟᱹᱴᱤᱡ ᱡᱮ ᱢᱮᱱᱟᱜᱼᱟ, 2 ᱫᱤᱱ ᱨᱮ ᱤᱧᱡᱮᱠᱥᱚᱱ ᱫᱣᱟᱨᱟ ᱛᱮᱠᱚ ᱞᱟᱹᱴᱩ ᱦᱚᱪᱚᱭᱮᱫᱟ᱾ ᱚᱠᱟ ᱡᱟᱭᱜᱟ ᱨᱮ ᱱᱮᱪᱟᱨᱟᱞᱤ ᱦᱟᱨᱟᱜ ᱛᱮ 15 ᱠᱷᱚᱱᱟᱜ 20 ᱫᱤᱱ ᱞᱟᱜᱟᱜᱼᱟ, ᱚᱱᱟ ᱡᱟᱭᱜᱟ ᱨᱮ 2 ᱫᱤᱱ ᱨᱮᱜᱮ ᱦᱟᱨᱟᱜᱼᱟ᱾ ᱱᱚᱣᱟ ᱵᱷᱤᱰᱤᱭᱳ ᱰᱷᱮᱨ ᱠᱷᱚᱱ ᱰᱷᱮᱨ ᱥᱮᱭᱟᱨ ᱛᱟᱵᱚᱱ ᱯᱮ, ᱡᱟᱜᱽᱨᱩᱠᱛᱟ ᱨᱮᱭᱟᱜ ᱥᱟᱱᱟᱢ ᱦᱚᱲ ᱡᱮ ᱥᱩᱡᱳᱜᱽ ᱮᱢᱟᱣᱟᱠᱚ ᱛᱟᱵᱚᱱ ᱯᱮ᱾ ᱟᱨ ᱥᱟᱹᱨᱤ ᱡᱮ ᱡᱩᱫᱤ ᱟᱞᱮᱭᱟᱜ ᱵᱷᱤᱰᱤᱭᱳ ᱟᱯᱮ ᱯᱮ ᱠᱩᱥᱤᱣᱟᱫᱟ, ᱛᱚᱵᱮ ᱞᱟᱭᱤᱠ ᱛᱟᱵᱚᱱ ᱯᱮ᱾ ᱟᱨ ᱡᱟᱦᱟᱸᱭ ᱠᱚ ᱱᱚᱣᱟ ᱣᱮᱠ ᱟᱯ ᱟᱹᱫᱤᱵᱟᱹᱥᱤ ᱤᱭᱩᱴᱤᱭᱩᱵ ᱪᱮᱱᱮᱞ ᱨᱮ ᱱᱟᱣᱟ ᱡᱮ ᱯᱮ ᱦᱮᱡ ᱟᱠᱟᱱᱟ, ᱛᱚᱵᱮ ᱥᱟᱵᱥᱠᱨᱟᱭᱤᱵ ᱛᱟᱵᱚᱱ ᱯᱮ᱾ ᱟᱞᱚ ᱯᱮ ᱪᱤᱯᱴᱷᱟᱹᱜᱼᱟ ᱵᱚᱭᱦᱟ, ᱤᱧ ᱦᱚᱸᱧ ᱦᱚᱲ ᱠᱟᱱ ᱜᱮᱭᱟ᱾ ᱟᱨ ᱥᱟᱭᱤᱰ ᱨᱮ ᱡᱮᱴᱟ ᱵᱮᱞ ᱟᱭᱠᱚᱱ ᱢᱮᱱᱟᱜᱼᱟ, ᱚᱱᱟ ᱦᱚᱸ ᱚᱞ ᱨᱮ ᱥᱤᱞᱮᱠᱴ ᱛᱟᱵᱚᱱ ᱯᱮ᱾ ᱚᱵᱚᱥᱥᱳᱭ ᱟᱯᱮ ᱯᱮ ᱵᱟᱰᱟᱭ ᱡᱮ ᱞᱟᱹᱞᱟᱹᱭ ᱨᱮᱭᱟᱜ ᱫᱚᱨᱠᱟᱨ ᱵᱟᱹᱱᱩᱜᱼᱟ᱾ ᱟᱨ ᱦᱮᱸ ᱜᱟᱛᱮ ᱠᱚ, ᱢᱩᱪᱟᱹᱫ ᱨᱮ ᱟᱨᱦᱚᱸ ᱵᱟᱨᱭᱟ ᱵᱷᱤᱰᱤᱭᱳ ᱯᱮ ᱧᱮᱞ ᱧᱟᱢ ᱮᱫᱟ᱾ ᱱᱚᱣᱟ ᱠᱤᱱ ᱵᱟᱱᱟᱨ ᱵᱷᱤᱰᱤᱭᱳ ᱡᱮ ᱟᱞᱮ ᱟᱹᱰᱤ ᱢᱚᱸᱡᱽ ᱞᱮ ᱵᱮᱱᱟᱣ ᱠᱟᱜᱼᱟ, ᱡᱟᱦᱟᱸᱴᱟᱜ ᱵᱷᱤᱰᱤᱭᱳ ᱨᱮᱜᱮᱢ ᱴᱤᱯᱟᱹᱣ ᱫᱟᱲᱮᱭᱟᱜᱼᱟ ᱵᱚᱭᱦᱟ᱾ ᱢᱟ ᱟᱫᱚ ᱥᱟᱱᱟᱢ ᱠᱚ ᱡᱮ ᱡᱚᱦᱟᱨ᱾